ᱢᱤᱫᱴᱤᱡ ᱠᱟᱛᱷᱟᱧ ᱠᱩᱞᱤ ᱢᱮ ᱞᱟᱹᱜᱤᱫ᱾ ᱪᱮᱫ ᱠᱟᱛᱷᱟ ᱢᱟᱥᱮ? ᱟᱹᱰᱤ ᱫᱟᱭᱟ ᱜᱮ ᱢᱟᱥᱮ᱾ ᱟᱞᱚᱢ ᱞᱟᱹᱭᱟ, ᱟᱞᱚᱢ ᱞᱟᱹᱭᱟ᱾ ᱟᱹᱰᱤ ᱫᱟᱭᱟ ᱜᱮ᱾ ᱟᱫᱚ ᱪᱮᱫ ᱮᱢ ᱞᱟᱹᱭᱟ, ᱵᱟᱹᱧ ᱜᱟᱥᱟᱣ ᱞᱮᱠᱷᱟᱱ ᱢᱟ ᱵᱟᱝ ᱜᱟᱱᱚᱜᱼᱟ ᱪᱮᱫ ᱦᱚᱸ᱾ ᱟᱫᱚ ᱦᱟᱸᱰᱮ ᱦᱚᱸ ᱛᱚ ᱩᱰᱤ ᱠᱮᱴᱮᱡ ᱢᱮᱴᱮᱡ ᱚᱲᱟᱜ ᱠᱚ ᱢᱮᱱᱟᱜ ᱟᱠᱟᱫ, ᱪᱮᱫᱟᱜ ᱵᱟᱹᱵᱤᱱ ᱪᱟᱞᱟᱜ ᱠᱟᱱᱟ? ᱦᱟᱱᱮ ᱛᱤᱱᱟᱹᱜ ᱫᱤᱱ ᱛᱟᱵᱤᱱ ᱩᱰᱩᱠ ᱵᱟᱲᱟᱭᱮᱱᱟ, ᱛᱤᱥᱮᱢ ᱞᱟᱹᱭ ᱠᱮᱜᱼᱟ ᱵᱚᱥ ᱯᱷᱮᱞ ᱮᱱᱟ, ᱟᱨ ᱪᱮᱫ ᱠᱚ ᱛᱟᱵᱤᱱ ᱪᱤᱠᱟᱹᱭᱮᱱ ᱛᱮ ᱵᱟᱹᱵᱤᱱ ᱪᱟᱞᱟᱜ ᱠᱟᱱᱟ? ᱚᱱᱟᱜᱮ ᱵᱟᱲᱟᱭ ᱥᱟᱱᱟᱧ, ᱪᱮᱫ ᱠᱷᱟᱹᱛᱤᱨ ᱵᱟᱹᱵᱤᱱ ᱪᱟᱞᱟᱜ ᱠᱟᱱᱟ? ᱪᱮᱫ ᱠᱷᱟᱹᱛᱤᱨ ᱵᱟᱹᱞᱤᱧ ᱪᱟᱞᱟᱜ ᱠᱟᱱᱟ ᱵᱟ? ᱵᱟᱢ ᱴᱷᱤᱠᱟᱹ ᱫᱟᱲᱮᱭᱟᱜ ᱠᱟᱱᱟ? ᱦᱮᱸ? ᱥᱟᱹᱨᱤ ᱠᱟᱛᱷᱟᱧ ᱞᱟᱹᱭᱟᱢᱟ? ᱚᱠᱟ ᱞᱮᱠᱟᱧ ᱞᱟᱹᱭᱟᱢᱟ ᱢᱟᱥᱮ? ᱥᱟᱹᱨᱤ ᱠᱟᱛᱷᱟ ᱟᱨᱦᱚᱸ ᱟᱸᱡᱚᱢ ᱥᱟᱱᱟᱭᱮᱫ ᱢᱮᱭᱟ? ᱤᱧ ᱫᱚ ᱟᱢ ᱠᱷᱟᱹᱛᱤᱨ ᱵᱟᱹᱧ ᱥᱮᱱᱚᱜ ᱠᱟᱱᱟ᱾ ᱤᱧ ᱠᱷᱟᱹᱛᱤᱨ? ᱟᱫᱚ ᱵᱩᱡᱷᱟᱹᱣ ᱜᱮ ᱵᱟᱢ ᱵᱩᱡᱷᱟᱹᱣ ᱫᱟᱲᱮᱭᱟᱜ ᱠᱟᱱᱟ᱾ ᱛᱚ ᱟᱢ ᱠᱷᱟᱹᱛᱤᱨ ᱵᱟᱹᱧ ᱥᱮᱱᱚᱜ᱾ ᱟᱨ ᱡᱩᱫᱤ ᱤᱧ ᱫᱤᱫᱤ ᱵᱟᱲᱟᱭ ᱧᱟᱢᱟᱭ ᱱᱚᱣᱟ ᱠᱟᱛᱷᱟ? ᱦᱮᱸ? ᱵᱟᱭ ᱵᱟᱲᱟᱭ ᱫᱟᱲᱮᱭᱟᱜᱼᱟ ᱚᱱᱟ ᱠᱷᱟᱹᱛᱤᱨ᱾ ᱪᱤᱠᱟᱹᱛᱮ ᱵᱟᱭ ᱵᱟᱲᱟᱭᱟ ᱥᱮ? ᱢᱤᱫᱴᱤᱡ ᱚᱲᱟᱜ ᱨᱮᱵᱚ ᱛᱟᱦᱮᱱ ᱠᱟᱱᱟ, ᱪᱤᱠᱟᱹᱛᱮ ᱵᱟᱭ ᱵᱟᱲᱟᱭᱟ? ᱚᱱᱟ ᱠᱷᱟᱹᱛᱤᱨ ᱡᱟᱦᱟᱱᱟᱜ ᱪᱷᱚᱵᱤ ᱠᱟᱛᱮ ᱜᱤᱧ ᱨᱩᱣᱟᱹᱲ ᱟᱹᱜᱩᱭ ᱠᱟᱱᱟ, ᱵᱩᱡᱷᱟᱹᱣ ᱠᱮᱫ? ᱤ ᱱᱟ, ᱟᱢ ᱫᱚᱢ ᱠᱷᱟᱹᱯᱟᱹᱨᱤ ᱜᱚᱡ ᱦᱚᱪᱚ ᱞᱤᱧᱟ ᱱᱟᱜ ᱛᱤᱥ ᱛᱟᱨ᱾ ᱠᱷᱟᱹᱯᱟᱹᱨᱤ ᱠᱚ ᱵᱟᱭ ᱦᱩᱭᱩᱜᱼᱟ, ᱤᱧ ᱢᱤᱱᱟᱹᱧ ᱫᱚ ᱚᱱᱟ ᱵᱟᱠᱷᱨᱟ᱾ ᱪᱤᱠᱟᱹᱛᱮ ᱠᱷᱟᱹᱯᱟᱹᱨᱤ ᱫᱚ ᱦᱩᱭᱩᱜᱼᱟ? ᱡᱟᱦᱟᱸ ᱛᱤᱥ ᱜᱮ ᱱᱟᱜ ᱮ ᱵᱟᱲᱟᱭ ᱧᱟᱢᱟ ᱥᱮ᱾ ᱡᱟᱦᱟᱸ ᱛᱤᱥ ᱠᱚ ᱵᱟᱭ ᱵᱟᱲᱟᱭ ᱴᱷᱤᱠᱟᱹ ᱫᱟᱲᱮᱭᱟᱜᱼᱟᱭ, ᱚᱱᱟ ᱠᱷᱟᱹᱛᱤᱨ ᱤᱧ ᱫᱚ ᱡᱟᱦᱟᱸ ᱛᱤᱱᱟᱹᱜ ᱠᱚᱥᱴᱚᱜ ᱠᱟᱱ ᱨᱮᱦᱚᱸ ᱢᱤᱱᱟᱹᱧ ᱜᱮᱭᱟ᱾ ᱟᱫᱚ ᱟᱢᱟᱜ ᱢᱮᱫ ᱱᱚᱣᱟ ᱠᱚᱭᱚᱜ ᱠᱟᱛᱮ ᱢᱤᱱᱟᱹᱧᱟ᱾ ᱤᱧᱟᱹᱜ ᱢᱮᱫᱦᱟ ᱨᱮᱫᱚ ᱪᱮᱫ ᱢᱮᱱᱟᱜᱼᱟ ᱢᱟᱥᱮ? ᱦᱟᱯᱮ, ᱦᱟᱯᱮ᱾ ᱪᱮᱫ ᱢᱮᱱᱟᱜᱼᱟ ᱵᱟ? ᱪᱮᱫ ᱞᱮᱠᱟᱧ ᱞᱟᱹᱭᱟᱢᱟ, ᱢᱟᱱᱮ ᱥᱮᱸᱜᱮᱞ ᱡᱩᱞᱩᱜ ᱠᱟᱱᱟ᱾ ᱟᱫᱚ ᱢᱟᱥᱮᱢ ᱠᱷᱟᱹᱯᱟᱹᱨᱤ ᱜᱚᱡ ᱦᱚᱪᱚ ᱞᱤᱧ ᱫᱚ ᱦᱟᱸᱜ ᱟᱹᱞᱤᱧ ᱜᱮ᱾ ᱟᱹᱰᱤ ᱪᱤᱱᱛᱟᱹ ᱜᱤᱧ ᱵᱩᱡᱷᱟᱹᱣᱮᱫᱼᱟ᱾ ᱟᱨ ᱱᱚᱜᱼᱚ ᱱᱚᱝᱠᱟ ᱫᱩᱲᱩᱵ ᱠᱚᱜ ᱢᱮ, ᱱᱤᱛ ᱫᱩᱲᱩᱵ ᱠᱚᱜ ᱢᱮ, ᱦᱮᱸ? ᱧᱮᱞ ᱢᱮ, ᱢᱤᱫ ᱴᱚᱸᱰᱮᱠ ᱨᱮᱜᱮ ᱚᱠᱟ ᱞᱮᱠᱟ ᱫᱟᱜ ᱤᱧ ᱫᱩᱞ ᱠᱟᱱᱟ᱾ ᱟᱢ ᱫᱚ ᱱᱚᱰᱮ ᱫᱚ ᱛᱤᱱᱟᱹᱜ ᱫᱤᱱ ᱱᱚᱝᱠᱟ ᱫᱚᱢ ᱛᱟᱦᱮᱸ ᱠᱚᱜᱼᱟ? ᱡᱩᱫᱤ ᱤᱧ ᱡᱟᱦᱟᱸ ᱛᱤᱥᱚᱜ ᱠᱚ ᱡᱟᱶᱟᱭᱤᱧᱟ, ᱦᱮᱸ? ᱟᱢ ᱫᱚ ᱱᱚᱣᱟ ᱚᱲᱟᱜ ᱨᱮ ᱱᱚᱝᱠᱟ ᱫᱚᱢ ᱛᱟᱦᱮᱸ ᱠᱚᱜᱼᱟ ᱟᱫᱚ? ᱚᱱᱟ ᱠᱟᱛᱷᱟ ᱟᱞᱚᱢ ᱞᱟᱹᱭᱟ᱾ ᱚᱱᱟ ᱠᱟᱛᱷᱟᱧ ᱩᱭᱦᱟᱹᱨᱮᱫ ᱠᱷᱟᱱ, ᱠᱚᱲᱟᱢ ᱡᱚᱞᱟᱜ ᱠᱟᱱᱟ᱾ ᱡᱚᱞᱟᱜ ᱠᱟᱱᱟ? ᱢᱮᱫ ᱠᱷᱚᱡ ᱢᱮᱫ ᱫᱟᱜ ᱵᱟᱱ ᱜᱟᱰᱟ ᱫᱟᱜ ᱞᱮᱠᱟ ᱞᱤᱸᱜᱤ ᱚᱰᱚᱠᱚᱜ ᱠᱟᱱᱟ᱾ ᱟᱢ ᱦᱚᱸ ᱡᱩᱫᱤᱢ ᱫᱩᱲᱩᱵᱼᱟ ᱥᱟᱢᱱᱟ ᱨᱮ, ᱟᱹᱛᱩ ᱥᱮᱱᱚᱜᱼᱟ, ᱵᱩᱡᱷᱟᱹᱣ ᱠᱮᱜᱼᱟᱢ? ᱚᱱᱟ ᱠᱟᱛᱷᱟ ᱟᱞᱚᱢ ᱞᱟᱹᱭᱟ᱾ ᱚᱱᱟ ᱠᱟᱛᱷᱟ ᱜᱮᱛᱚ ᱩᱭᱦᱟᱹᱨ ᱩᱭᱦᱟᱹᱨ ᱛᱮ ᱛᱮᱦᱮᱧ ᱫᱷᱟᱹᱵᱤᱡ ᱢᱤᱱᱟᱹᱧᱟ᱾ ᱪᱮᱫ ᱪᱤᱠᱟᱹᱜᱼᱟ ᱢᱟᱲᱟᱝ ᱥᱮᱫᱟᱜ ᱚᱵᱚᱥᱛᱷᱟ? ᱦᱚᱸ ᱛᱚ, ᱚᱠᱟ ᱞᱮᱠᱟᱧ ᱛᱟᱦᱮᱱᱟ, ᱵᱩᱡᱽ? ᱡᱩᱫᱤ ᱤᱧ ᱠᱚ ᱡᱟᱶᱟᱭᱤᱧᱟ ᱱᱟᱦᱟᱜ, ᱟᱢ ᱫᱚ ᱱᱚᱰᱮ ᱫᱚ ᱱᱤᱝᱠᱟᱹᱢ ᱛᱟᱦᱮᱸ ᱠᱚᱜᱼᱟ? ᱵᱟᱝᱟ᱾ ᱟᱫᱚ? ᱤᱱᱟᱹᱜ ᱛᱮᱫᱚ ᱟᱫᱚ ᱟᱯᱱᱟᱨ ᱦᱚᱸ ᱵᱩᱦᱤ ᱵᱚᱥᱛᱟᱱᱤ ᱥᱟᱵ ᱠᱟᱛᱮ ᱵᱟᱢ ᱥᱮᱱᱚᱜᱼᱟ ᱥᱠᱩᱞ ᱥᱮᱫ᱾ ᱦᱚᱸ, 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 ᱱᱚᱣᱟ ᱦᱚᱸ ᱴᱷᱤᱠ ᱠᱟᱛᱷᱟ ᱜᱮ᱾ ᱦᱮᱸ ᱥᱮ ᱵᱟᱝ? ᱟᱨ ᱡᱩᱫᱤ ᱚᱱᱟ ᱵᱷᱤᱛᱤᱨ ᱨᱮ ᱡᱩᱫᱤ ᱤᱧ ᱫᱟᱹᱭ ᱵᱟᱲᱟᱭ ᱧᱟᱢᱟ? ᱚᱱᱟ ᱵᱷᱤᱛᱤᱨ ᱨᱮ? ᱦᱮᱸ? ᱵᱟᱲᱟᱭ ᱧᱟᱢ ᱠᱷᱟᱱ ᱡᱟᱹᱥᱛᱤ ᱠᱷᱟᱱ ᱡᱟᱹᱥᱛᱤ ᱪᱮᱫ? ᱱᱤᱛᱚᱜ ᱵᱟᱹᱴᱤ ᱴᱟᱹᱴᱤᱧ ᱜᱟᱥᱟᱭᱮᱜᱼᱟ, ᱵᱟᱠᱷᱟᱡ ᱫᱟᱠᱟ ᱩᱛᱩ ᱠᱚᱧ ᱪᱚᱸᱫᱟ ᱧᱚᱜᱟ, ᱚᱱᱟ ᱜᱮ᱾ ᱴᱷᱤᱠ ᱜᱮᱭᱟ, ᱟᱢ ᱫᱟᱲᱮᱭᱟᱜᱼᱟ᱾ ᱟᱢᱟᱜ ᱩᱱᱟᱹᱜ ᱞᱚᱜᱚᱱ ᱚᱱᱟ ᱢᱟ ᱢᱤᱫ ᱠᱷᱟᱱ ᱫᱚ᱾ ᱟᱫᱚ ᱠᱟᱛᱷᱟ ᱫᱚ ᱱᱚᱣᱟ ᱠᱟᱱᱟ, ᱟᱢᱟᱜ ᱢᱮᱫ ᱱᱟᱦᱟᱜ ᱧᱮᱞ ᱛᱤᱧ ᱠᱟᱹᱢᱤ, ᱟᱫᱚ ᱟᱢᱮᱢ ᱡᱟᱶᱟᱭᱚᱜ ᱠᱟᱱᱟ, ᱩᱱ ᱡᱚᱠᱷᱚᱱ ᱢᱤᱫᱴᱟᱝ ᱦᱚᱸ ᱵᱟᱹᱴᱤᱧ ᱜᱟᱥᱟᱣ ᱫᱟᱲᱮᱭᱟᱜᱼᱟ᱾ ᱚᱱᱟ ᱢᱟ ᱢᱚᱱᱮ ᱢᱟ ᱦᱟᱸᱰᱮ ᱜᱮ ᱛᱟᱦᱮᱸ ᱠᱚᱜᱼᱟ ᱥᱮ᱾ ᱱᱤᱛᱚᱜ ᱪᱮᱫ ᱪᱤᱠᱟᱹ ᱦᱩᱭᱩᱜᱼᱟ ᱛᱚᱵᱮ? ᱪᱮᱫ ᱪᱤᱠᱟᱹ ᱦᱩᱭᱩᱜᱼᱟ? ᱟᱞᱚᱢ ᱴᱮᱱᱥᱚᱱᱟ, ᱟᱞᱚᱢ ᱴᱮᱱᱥᱚᱱᱟ᱾ ᱛᱤᱱ ᱵᱷᱳᱨ ᱟᱢ ᱢᱮᱱᱟᱢᱟ, ᱛᱤᱱ ᱵᱷᱳᱨ ᱤᱧ ᱢᱮᱱᱟᱢᱟ, ᱛᱤᱱ ᱵᱷᱳᱨ ᱵᱟᱠᱚ ᱵᱟᱲᱟᱭ ᱠᱟᱜᱼᱟ, ᱩᱱ ᱵᱷᱳᱨ ᱫᱚ ᱱᱚᱣᱟ ᱢᱚᱜᱽ ᱫᱟᱜ ᱞᱮᱠᱟᱜᱮ ᱪᱮᱦᱮᱞ ᱪᱮᱯᱮᱞ ᱫᱩᱞᱟᱹᱲ ᱫᱚᱨᱭᱟ ᱨᱮᱞᱟᱝ ᱯᱟᱭᱨᱟ ᱮᱱᱮᱡᱼᱟ᱾ ᱵᱩᱡᱷᱟᱹᱣ ᱠᱮᱜᱼᱟᱢ? ᱮ ᱱᱟ, ᱱᱩᱭ ᱫᱚ ᱚᱱᱠᱟ ᱛᱮᱫᱚ ᱠᱷᱟᱹᱯᱟᱹᱨᱤ ᱜᱚᱡ ᱦᱚᱪᱚ ᱞᱤᱧᱟ ᱟᱹᱞᱤᱧ ᱫᱚ, ᱢᱟᱥᱮ᱾ ᱪᱮᱫ ᱫᱚ? ᱥᱚᱞᱢᱟ᱾ ᱮ ᱥᱚᱞᱢᱟ᱾ ᱦᱮᱸ, ᱞᱟᱹᱭ ᱢᱮ᱾ ᱪᱮᱫᱟᱜ ᱮᱢ ᱠᱚᱥᱴᱚᱜ ᱠᱟᱱᱟ ᱢᱟᱥᱮ? ᱪᱮᱫᱟᱜ ᱮᱢ ᱠᱚᱥᱴᱚᱜ ᱠᱟᱱᱟ? ᱤᱧ ᱢᱤᱱᱟᱹᱧ ᱫᱚ, ᱟᱢ ᱫᱚ ᱪᱮᱫᱟᱜ ᱮᱢ ᱠᱚᱥᱴᱚᱜ ᱟᱫᱚ ᱢᱟᱥᱮ, ᱮᱱᱟᱝ ᱦᱚᱸᱧ ᱧᱮᱞ ᱠᱮᱫ ᱢᱮᱭᱟ, ᱟᱢ ᱜᱟᱥᱟᱣ ᱠᱮᱜᱼᱟ, ᱱᱤᱛ ᱦᱚᱸ ᱟᱢ ᱠᱟᱹᱢᱤᱭᱟ ᱱᱤᱭᱟᱹ᱾ ᱛᱤᱱᱟᱹᱜ ᱠᱚᱥᱴᱚᱧ ᱵᱩᱡᱷᱟᱹᱣᱮᱫᱼᱟ, ᱵᱟᱲᱟᱭᱟᱢ ᱥᱮ? ᱫᱩᱠ ᱜᱮᱢ ᱵᱩᱡᱷᱟᱹᱣᱮᱫᱼᱟ ᱵᱟ? ᱱᱟᱯᱟᱭ ᱱᱟᱢ ᱜᱚᱲᱚᱣᱟᱹᱧ ᱠᱟᱱᱟ, ᱵᱟᱠᱷᱟᱡ ᱢᱟ ᱱᱚᱣᱟ ᱠᱚ ᱠᱟᱹᱢᱤ ᱢᱟ ᱤᱧᱟᱹᱜ ᱜᱮ᱾ ᱟᱢ ᱫᱟᱹᱭ ᱫᱚ ᱤᱧ ᱜᱮ ᱵᱷᱮᱡᱟᱭᱤᱧᱟᱭ, ᱵᱩᱡᱷᱟᱹᱣ? ᱟᱫᱚ ᱟᱢ ᱜᱮ, ᱚᱱᱮ ᱚᱱᱟ ᱠᱷᱟᱹᱛᱤᱨ ᱜᱮᱛᱚ ᱟᱢᱟᱜ ᱢᱮᱫ ᱱᱟᱣᱟ ᱧᱮᱞ ᱛᱮᱢᱟ ᱢᱮᱱᱟᱹᱧ, ᱢᱟᱱᱮ ᱟᱢ ᱜᱮ ᱤᱧᱟᱹᱜ ᱫᱩᱠ ᱫᱚᱢ ᱴᱷᱤᱠᱟᱹ ᱫᱟᱲᱮᱭᱟᱜᱼᱟ, ᱵᱩᱡᱷᱟᱹᱣ ᱠᱮᱫᱟᱢ? ᱚᱱᱟ ᱠᱷᱟᱹᱛᱤᱨ ᱜᱮᱛᱚ ᱱᱚᱣᱟ ᱠᱚᱢᱟᱧ ᱜᱚᱲᱚᱣᱟᱢ ᱠᱟᱱ, ᱵᱟᱠᱷᱟᱱ ᱫᱚ ᱪᱮᱫ ᱪᱟᱞᱟᱜ ᱠᱟᱱ ᱛᱤᱧᱟᱹ? ᱴᱷᱤᱠ ᱜᱮᱭᱟ, ᱜᱚᱲᱚᱣᱟᱹᱧ ᱠᱟᱱᱟᱢ, ᱟᱹᱰᱤ ᱱᱟᱯᱟᱭ ᱮᱱᱟ᱾ ᱮ ᱜᱚ, ᱚᱠᱟᱭᱮᱱᱟ? ᱦᱮᱸ, ᱱᱚᱜᱼᱚᱭ ᱱᱚᱛᱮ ᱨᱮᱜᱮ, ᱱᱚᱜᱼᱚᱭ᱾ ᱱᱚᱰᱮ ᱫᱚ ᱪᱮᱫ ᱞᱮᱠᱟᱭ ᱦᱮᱡ ᱟᱠᱟᱱᱟ, ᱦᱮᱸ? ᱫᱩᱱᱤᱭᱟᱹ ᱠᱟᱹᱢᱤ ᱢᱮᱱᱟᱜ ᱜᱮᱭᱟ, ᱱᱚᱰᱮ ᱵᱟᱵᱚᱨ ᱠᱟᱛᱮ ᱱᱩᱭᱮᱢ ᱰᱤᱥᱴᱟᱵ ᱮ ᱠᱟᱱᱟ ᱵᱟ? ᱵᱟᱝᱟ᱾ ᱜᱮᱫ ᱮ, ᱜᱮᱫ ᱦᱚᱪᱚᱭᱟᱢ ᱥᱮ ᱵᱟᱠᱷᱟᱱ ᱵᱟᱢ ᱜᱮᱫᱮᱭᱟ ᱟᱢ? ᱱᱚᱰᱮᱢ ᱦᱚᱨᱦᱚ ᱟᱠᱟᱫᱮᱭᱟ ᱵᱟ? ᱵᱟᱝᱟ, ᱨᱟᱱᱩ ᱵᱩᱡᱷᱟᱹᱣ ᱫᱩᱧ ᱪᱟᱞᱟᱣ ᱞᱮᱱᱟ᱾ ᱟᱨ ᱪᱮᱫ ᱠᱚ ᱞᱟᱹᱭ ᱠᱮᱫ? ᱚᱱᱟ ᱢᱟᱛᱚ ᱵᱟᱢ ᱞᱟᱹᱭ ᱠᱮᱫᱟ, ᱤᱧ ᱢᱟ ᱱᱚᱰᱮ ᱪᱮᱫ ᱯᱚᱥᱚᱨ ᱯᱚᱥᱚᱨᱮᱢ ᱟᱫᱚ ᱨᱚᱯᱚᱲ ᱦᱚᱪᱚ ᱵᱟᱹᱱᱩᱜ ᱠᱟᱱᱟ᱾ ᱠᱷᱟᱱ ᱫᱩᱧ ᱪᱤᱠᱟᱹᱭᱟ? ᱟᱨ ᱵᱟᱹᱱᱩᱜ ᱠᱷᱟᱱ ᱤᱧ ᱴᱷᱮᱱ ᱪᱟᱞᱟᱣ ᱠᱟᱛᱮ ᱵᱟᱢ ᱞᱟᱹᱭ ᱫᱟᱲᱮᱭᱟᱹᱧᱟ ᱵᱟ? ᱵᱮᱨᱮᱫ ᱢᱮ ᱞᱚᱜᱚᱱ᱾ ᱪᱟᱞᱟᱣ ᱞᱚᱜᱚᱱ᱾ ᱟᱫᱚ ᱱᱩᱭ ᱥᱟᱞᱟᱜ ᱜᱮ ᱧᱮᱞ ᱢᱮ ᱫᱤᱱ ᱥᱟᱨᱟᱭ ᱨᱚᱯᱚᱲᱟ᱾ ᱵᱟᱠᱷᱟᱡ ᱫᱚ ᱟᱨ ᱚᱠᱟ ᱠᱷᱚᱡ ᱟᱹᱜᱩ ᱠᱟᱛᱮ ᱦᱟᱹᱨ ᱢᱮ᱾ ᱚᱠᱟ ᱥᱮᱫ ᱠᱷᱚᱱᱤᱧ ᱟᱹᱜᱩᱭᱟ? ᱟᱢ ᱪᱟᱞᱟᱜ ᱛᱮ ᱯᱟᱱᱛᱮ ᱟᱹᱜᱩᱣᱟᱹᱧᱟ ᱥᱮ? ᱫᱩ ᱪᱟᱞᱟᱣ ᱦᱤᱡᱩᱜ ᱦᱚᱫᱚᱜ ᱢᱮᱥᱮ ᱟᱢ ᱦᱚᱸ᱾ ᱱᱚᱰᱮ ᱛᱟᱦᱮᱸ ᱛᱟᱦᱮᱸ ᱛᱮᱢ ᱡᱚᱢ ᱡᱚᱝᱟᱜ ᱠᱟᱱᱟ ᱥᱮ? ᱱᱚᱰᱮ ᱫᱩᱲᱩᱵ ᱛᱮᱫᱚ ᱪᱤᱠᱟᱹᱜ ᱠᱟᱱᱟ? ᱫᱩᱲᱩᱵ ᱛᱮᱫᱚ ᱪᱤᱠᱟᱹᱭᱮᱱᱟ? ᱪᱮᱫᱟᱜ ᱱᱩᱭ ᱥᱟᱞᱟᱜ ᱫᱚᱢ ᱨᱚᱯᱚᱲ ᱠᱟᱱᱟ? ᱨᱚᱯᱚᱲ ᱦᱚᱸ ᱢᱟᱱᱟ ᱜᱮᱭᱟ᱾ ᱨᱚᱯᱚᱲ ᱢᱟᱱᱟ ᱫᱚ ᱵᱟᱹᱧ ᱞᱟᱹᱭᱟ, ᱟᱢ ᱫᱚ ᱫᱩᱲᱩᱵ ᱠᱮᱴᱮᱡ ᱟᱛᱮᱢ ᱨᱚᱯᱚᱲᱟ ᱵᱟᱝ? ᱚᱱᱟ ᱠᱤ ᱨᱚᱯᱚᱲ ᱥᱚᱢᱚᱭ? ᱟᱨ ᱛᱤᱸᱜᱩ ᱠᱮᱴᱮᱡ ᱟᱛᱮ᱾ ᱛᱤᱸᱜᱩ ᱠᱮᱴᱮᱡ ᱟᱛᱮ ᱦᱚᱸ ᱫᱮᱞᱟ ᱛᱚ, ᱦᱤᱡᱩᱜ ᱢᱮ᱾ ᱞᱚᱜᱚᱱ ᱦᱤᱡᱩᱜ ᱢᱮ ᱢᱮᱛᱟᱢ ᱠᱟᱹᱱᱟᱹᱧ᱾ ᱛᱤᱸᱜᱩ ᱵᱟᱲᱟᱜ ᱠᱟᱱᱟ ᱵᱤᱱ, ᱢᱟ, ᱢᱟᱥᱮ, ᱢᱟᱥᱮ᱾ ᱦᱚᱨ ᱫᱚ ᱵᱟᱢ ᱧᱮᱞᱮᱜᱼᱟ, ᱦᱚᱨ ᱫᱚ ᱵᱟᱢ ᱧᱮᱞᱮᱜᱼᱟ, ᱚᱱᱟ ᱵᱤᱱᱴᱷᱤ ᱨᱮᱢ ᱞᱟᱦᱮᱨᱟ, ᱦᱚᱨ ᱫᱚ ᱵᱟᱢ ᱧᱮᱞᱮᱜᱼᱟ᱾ ᱛᱟᱞᱟᱨᱮ ᱵᱤᱱᱴᱷᱤ ᱢᱮᱱᱟᱜ ᱯᱟᱨᱟ, ᱪᱤᱠᱟᱹ ᱵᱟᱲᱟᱜ ᱠᱟᱱᱟ ᱵᱤᱱ? ᱥᱩᱡᱳᱜᱽ ᱮ ᱯᱟᱢᱛᱮᱭᱟ ᱱᱩᱭ ᱦᱟᱹᱲᱩᱵ ᱞᱟᱹᱜᱤᱫ ᱵᱟ᱾ ᱜᱚᱦᱚᱲ ᱤᱫᱤᱧ ᱠᱟᱱ ᱫᱚ᱾ ᱚᱱᱟ ᱛᱮᱜᱮ ᱟᱞᱮ ᱚᱲᱟᱜ ᱨᱮ ᱢᱮᱱᱟᱜ ᱢᱟ᱾ ᱟᱹᱵᱤᱱ ᱦᱚᱸ ᱟᱞᱚᱵᱤᱱ ᱠᱷᱟᱹᱯᱟᱹᱨᱤᱭᱟ ᱥᱮ᱾ ᱜᱚᱦᱚᱲ ᱤᱫᱤ ᱠᱤᱫᱤᱧᱟᱢ, ᱱᱚᱝᱠᱟ ᱛᱤᱧ ᱜᱚᱦᱚᱲ ᱟᱹᱜᱩ ᱢᱮᱭᱟ ᱫᱚ᱾ ᱱᱤᱝᱠᱟᱹ ᱛᱮᱫᱚ ᱵᱟᱹᱧ ᱯᱟᱨᱚᱢ ᱫᱚ ᱦᱟᱸᱜ, ᱵᱟᱝ᱾ ᱟᱢ ᱫᱚ ᱵᱟᱰᱟᱭᱟᱛᱮ ᱱᱚᱝᱠᱟ ᱛᱮᱢ ᱦᱮᱡ ᱮᱱᱟ᱾ ᱵᱟᱰᱟᱭᱟᱛᱮ ᱫᱚ ᱪᱮᱫ? ᱤᱧ ᱫᱚ ᱵᱟᱹᱧ ᱴᱷᱤᱠᱟᱹ ᱞᱮᱫ ᱟᱢ ᱜᱚᱦᱚᱲᱤᱧ ᱠᱟᱱᱟ, ᱚᱱᱟ ᱠᱷᱟᱹᱛᱤᱨ ᱱᱚᱝᱠᱟᱧ ᱛᱩᱢᱵᱟᱹ ᱮᱱᱟ᱾ ᱚᱱᱟ ᱠᱷᱟᱹᱛᱤᱨ ᱫᱚ ᱵᱟᱝ, ᱤᱧ ᱫᱚ ᱵᱚᱥ ᱞᱟᱝ ᱯᱷᱮᱞ ᱮᱱ ᱠᱷᱟᱹᱛᱤᱨ᱾ ᱵᱚᱥ ᱞᱟᱝ ᱯᱷᱮᱞ ᱮᱱ᱾ ᱫᱤᱱ ᱜᱮᱛᱚᱢ ᱱᱚᱝᱠᱟ ᱦᱟᱱᱟ ᱱᱟᱣᱟᱢ ᱪᱷᱩᱵᱤ ᱠᱟᱱᱟ᱾ ᱪᱚᱞ ᱢᱟ, ᱟᱢ ᱫᱚ ᱪᱮᱫ ᱩᱱᱤ ᱥᱟᱞᱟᱜ ᱫᱚᱢ ᱨᱚᱯᱚᱲ ᱠᱟᱱᱟ? ᱤᱧ ᱥᱟᱞᱟᱜ ᱫᱚ ᱤᱧ ᱛᱤᱸᱜᱩ ᱠᱟᱱᱟ, ᱤᱧ ᱫᱚ ᱵᱟᱢ ᱧᱮᱞ ᱧᱟᱢ ᱜᱮᱫ ᱤᱧ ᱢᱮᱛᱟᱭ ᱠᱟᱱᱟ, ᱫᱟᱠᱟ ᱡᱚᱢ ᱦᱩᱭᱩᱜᱼᱟ᱾ ᱤᱧ ᱛᱮᱧᱟᱝ ᱦᱚᱸ ᱛᱤᱱᱟᱹᱜ ᱤᱧ ᱢᱮᱛᱟ ᱫᱮᱭᱟ ᱚᱲᱟᱜ ᱛᱮ ᱤᱫᱤᱭᱮᱢ ᱢᱮᱱᱛᱮ, ᱩᱱᱤ ᱢᱟ ᱟᱸᱡᱚᱢ ᱜᱮ ᱵᱟᱭ ᱟᱸᱡᱚᱢᱮᱫ᱾ ᱟᱨ ᱤᱧ ᱫᱤᱫᱤ ᱦᱚᱲ ᱛᱮ ᱛᱤᱱᱟᱹᱜ ᱮ ᱨᱟᱹᱜᱤᱜ ᱠᱟᱱᱟ, ᱵᱩᱡᱷᱟᱹᱣ ᱮᱱᱟ ᱩᱱᱤ ᱢᱤᱫᱴᱤᱡ ᱤᱧ ᱢᱮᱱᱟᱜ ᱟᱠᱟᱫᱤᱧ ᱛᱮ ᱱᱚᱰᱮ ᱚᱲᱟᱜ ᱨᱮ ᱚᱵᱚᱨ ᱟᱠᱟᱱᱟᱭ᱾ ᱤᱧ ᱠᱷᱟᱹᱞᱤ ᱢᱤᱫ ᱫᱷᱟᱣ ᱛᱮ ᱤᱧ ᱡᱟᱶᱟᱭ ᱞᱮᱱ ᱜᱮ, ᱵᱩᱡᱷᱟᱹᱣ ᱧᱟᱢᱟᱭ ᱱᱟᱦᱟᱜ᱾ ᱱᱩᱭ ᱪᱟᱞᱟᱜ ᱠᱟᱱᱟ ᱵᱩᱡᱷᱟᱹᱣ᱾ ᱦᱳᱭ, ᱴᱷᱤᱠ ᱜᱮᱭᱟ᱾ ᱟᱫᱚ, ᱮ ᱥᱟᱸᱜᱟᱛ᱾ ᱮ ᱥᱟᱸᱜᱟᱛ, ᱥᱮᱴᱮᱨ ᱮᱱᱟᱢ ᱵᱟ? ᱟᱹᱰᱤ ᱫᱤᱱ ᱯᱚᱨᱮ᱾ ᱚᱠᱟ ᱥᱮᱱ ᱮᱢ ᱪᱟᱞᱟᱜ ᱠᱟᱱᱟ? ᱚᱱᱛᱮ ᱫᱚᱠᱟᱱ ᱠᱚ ᱵᱷᱮᱡᱟ ᱟᱠᱟᱫᱤᱧᱟ ᱫᱚᱠᱟᱱ? ᱵᱟ? ᱦᱳᱭ᱾ ᱳᱭ, ᱫᱟᱫᱟ ᱛᱟᱹᱠᱤᱱ ᱢᱮᱱᱟᱜ ᱠᱤᱱᱟ ᱥᱮ ᱵᱟᱝ? ᱦᱚᱸ, ᱢᱮᱱᱟᱜ ᱠᱤᱱ ᱜᱮᱭᱟ ᱵᱟᱱᱟ ᱚᱲᱟᱜ ᱨᱮ᱾ ᱵᱟᱱᱟ ᱦᱚᱲ ᱜᱮᱛᱚ? ᱫᱚᱠᱟᱱ ᱫᱚ ᱵᱚᱨᱚᱢ ᱪᱟᱞᱟᱜ ᱪᱚ ᱚᱲᱟᱜ ᱜᱮ᱾ ᱟᱫᱚ ᱭᱟ, ᱤᱱᱟᱹᱜ ᱫᱤᱱ ᱯᱚᱨᱮ ᱦᱮᱡ ᱟᱠᱟᱱᱟ, ᱠᱟᱹᱡ ᱵᱟᱢ ᱵᱩᱡᱷᱟᱹᱣᱮᱫ ᱠᱟᱛᱷᱟ᱾ ᱥᱟᱸᱜᱟᱛ, ᱩᱱᱟᱹᱜ ᱫᱤᱱ ᱯᱚᱨᱮᱢ ᱦᱤᱡᱩᱜ ᱠᱟᱱᱟ ᱯᱟᱨᱟ᱾ ᱦᱮᱸ᱾ ᱟᱫᱚ ᱞᱟᱹᱰᱩ ᱠᱚᱫᱚᱢ ᱟᱹᱜᱩ ᱛᱚᱨᱟ ᱟᱠᱟᱫᱤᱧᱟ ᱥᱮ ᱵᱟᱝᱟ? ᱦᱚ, ᱦᱚ, ᱪᱮᱫ ᱠᱟᱛᱷᱟᱢ ᱞᱟᱹᱭᱮᱜᱼᱟ ᱥᱟᱸᱜᱟᱛ, ᱞᱟᱹᱰᱩ ᱠᱟᱛᱷᱟ? ᱱᱚᱣᱟ ᱵᱮᱜᱽ ᱮᱢ ᱧᱮᱞᱮᱫ ᱫᱚ, ᱚᱱᱟ ᱵᱮᱜᱽ ᱨᱮᱫᱚ ᱠᱷᱟᱹᱞᱤ ᱫᱚᱛᱚ ᱢᱮᱱᱟᱜ ᱛᱮ᱾ ᱟᱫᱚ ᱮᱠᱷᱮᱱ ᱞᱟᱹᱰᱩ ᱜᱤᱧ ᱥᱟᱵᱟ ᱟᱠᱟᱫ᱾ ᱮᱱᱟ, ᱮᱠᱷᱮᱱ ᱞᱟᱹᱰᱩ? ᱟᱨ ᱢᱤᱫ ᱵᱮᱜᱽ? ᱟᱞᱚᱢ ᱴᱮᱱᱥᱚᱱᱚᱜᱼᱟ, ᱫᱚᱠᱟᱱ ᱫᱚ ᱛᱟᱭᱱᱚᱢ ᱛᱮ ᱦᱟᱸᱜ ᱞᱟᱝ ᱪᱟᱞᱟᱜᱼᱟ, ᱚᱲᱟᱜ ᱢᱟᱲᱟᱝ ᱞᱟᱝ ᱪᱟᱞᱟᱣ ᱞᱮᱱ ᱜᱮ᱾ ᱟᱨ ᱜᱚᱲᱚᱧᱟᱢ ᱛᱚᱵᱮ ᱛᱚ ᱫᱩᱥᱨᱟ? ᱜᱚᱲᱚ ᱢᱟ᱾ ᱦᱮᱸ, ᱛᱚᱵᱮ ᱴᱷᱤᱠ ᱜᱮᱭᱟ, ᱪᱚᱞᱚ, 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 ᱪᱚᱞᱚ᱾ ᱟᱹᱰᱤ ᱞᱟᱹᱠᱛᱤ ᱠᱟᱹᱢᱤ ᱜᱮ᱾ ᱟᱢ ᱫᱚ ᱛᱤᱱᱟᱹᱜ ᱫᱷᱟᱣ ᱤᱧ ᱞᱟᱹᱭᱟᱢᱟ ᱭᱟ, ᱪᱟᱞᱟᱜ ᱜᱤᱭᱟᱹᱧ ᱦᱟᱸᱜ, ᱟᱢ ᱠᱟᱛᱷᱟ ᱢᱤᱫᱴᱮᱱ ᱵᱩᱡᱷᱟᱹᱣᱮᱫᱼᱟ ᱥᱮ ᱵᱟᱝ? ᱥᱟᱞᱟ ᱟᱯᱮ ᱫᱚ ᱤᱱᱟᱹ ᱵᱚᱨᱥᱚ ᱵᱚᱨᱥᱚ ᱯᱮ ᱛᱟᱦᱮᱸᱭᱮᱱᱟ ᱚᱲᱟᱜ ᱨᱮ, ᱪᱮᱫ ᱦᱚᱸ ᱵᱟᱹᱧ ᱞᱟᱹᱭᱟᱫ ᱯᱮᱭᱟ᱾ ᱤᱧ ᱛᱮᱦᱮᱧ ᱢᱤᱫ ᱢᱟᱥ ᱦᱚᱸ ᱟᱹᱣᱨᱤᱧ ᱦᱩᱭᱩᱜᱼᱟ, ᱯᱷᱳᱱ ᱜᱚᱫ ᱠᱟᱜ ᱯᱮ ᱞᱚᱜᱚᱱ ᱦᱤᱡᱩᱜ ᱢᱮ᱾ ᱟᱯᱮ ᱠᱟᱹᱡ ᱛᱟᱞᱟᱝ ᱫᱚᱦᱚᱭ ᱢᱮᱥᱮ, ᱠᱟᱹᱡ ᱛᱟᱞᱟᱝ ᱫᱚᱦᱚᱭ ᱢᱮ᱾ ᱢᱟ, ᱦᱮᱡ ᱠᱟᱛᱮ ᱦᱚᱸ ᱟᱨ ᱛᱤᱱᱟᱹᱜ ᱫᱤᱱᱮᱢ ᱦᱩᱭ ᱟᱠᱟᱱ ᱞᱮᱠᱟ ᱟᱹᱰᱤᱢ ᱥᱟᱨᱟ ᱵᱩᱡᱷᱟᱹᱣᱟ᱾ ᱢᱟᱱᱮ ᱵᱟᱦᱨᱮ ᱠᱚ ᱱᱤᱝᱠᱟᱹ ᱱᱤᱱᱟᱹᱜ ᱠᱚ ᱴᱮᱱᱥᱚᱱ ᱠᱟᱱᱟ, ᱟᱞᱚᱢ ᱞᱟᱹᱭᱟ ᱥᱟᱸᱜᱟᱛ᱾ ᱢᱟᱱᱮ, ᱥᱟᱸᱜᱟᱛ, ᱦᱮᱸ᱾ ᱢᱤᱫᱴᱤᱡ ᱠᱟᱛᱷᱟᱧ ᱢᱮᱛᱟᱢᱟ᱾ ᱞᱟᱹᱭ ᱢᱮ᱾ ᱟᱨ ᱪᱮᱫ ᱢᱟᱥᱮ, ᱤᱧ ᱢᱟ ᱱᱚᱰᱮ ᱚᱲᱟᱜ ᱨᱮ ᱥᱮ ᱵᱳᱨᱤᱝ ᱜᱤᱧ ᱵᱩᱡᱷᱟᱹᱣ ᱪᱟᱵᱟ ᱠᱮᱜᱼᱟ᱾ ᱵᱳᱨᱤᱝ ᱥᱮ ᱯᱟᱹᱭ ᱯᱮᱢ ᱵᱩᱡᱷᱟᱹᱣ ᱠᱮᱜᱼᱟ? ᱦᱮᱸ, ᱵᱟᱝᱟ, ᱵᱳᱨᱤᱝ ᱜᱮ᱾ ᱵᱳᱨᱤᱝ ᱜᱮ᱾ ᱟᱪᱪᱷᱟ, ᱟᱪᱪᱷᱟ, ᱴᱷᱤᱠ ᱜᱮᱭᱟ᱾ ᱤᱭᱟᱹ, ᱪᱮᱫ ᱠᱚ ᱞᱟᱹᱭᱟ ᱢᱟᱥᱮ? ᱪᱮᱫ? ᱟᱨ ᱟᱯᱮ ᱚᱲᱟᱜ ᱦᱚᱸ ᱛᱚ ᱯᱷᱟᱸᱠᱟ ᱜᱮᱭᱟ᱾ ᱟᱪᱪᱷᱟ᱾ ᱚᱸᱰᱮ ᱤᱫᱤᱧ ᱢᱮᱥᱮ, ᱵᱟᱢ ᱠᱩᱥᱤᱭᱟᱹᱧ ᱠᱟᱱ ᱛᱮ ᱤᱧ ᱫᱚ᱾ ᱭᱟ, ᱚᱱᱟ ᱠᱟᱛᱷᱟ ᱜᱮ ᱤᱧ ᱦᱚᱧ ᱞᱟᱹᱭᱟᱢᱟ ᱢᱮᱱᱛᱮ᱾ ᱟᱫᱚ ᱟᱢ ᱢᱟᱲᱟᱝ ᱮᱢ ᱞᱟᱹᱭ ᱠᱮᱜᱼᱟ, ᱚᱱᱟ ᱠᱟᱛᱷᱟ ᱜᱤᱧ ᱞᱟᱹᱭᱟᱢᱟ ᱢᱮᱱᱛᱮ᱾ ᱡᱟᱹᱦᱩ ᱟᱢ ᱢᱟᱲᱟᱝ ᱨᱮᱢ ᱞᱟᱹᱭ ᱠᱮᱜᱼᱟ, ᱤᱧ ᱫᱚ ᱟᱹᱰᱤ ᱫᱤᱱ ᱠᱷᱚᱱᱟᱜ ᱜᱮ ᱟᱢ ᱫᱚ ᱤᱫᱤ ᱥᱟᱱᱟ ᱞᱤᱧ ᱜᱮᱭᱟ, ᱵᱩᱡᱷᱟᱹᱣ ᱠᱮᱜᱼᱟᱢ? ᱥᱟᱹᱨᱤ? ᱥᱟᱹᱨᱤ ᱯᱟᱨᱟ᱾ ᱭᱟ, ᱵᱟᱹᱵᱩ, ᱦᱚᱸ᱾ ᱪᱮᱫ ᱮᱢ ᱪᱤᱠᱟᱹᱭᱮᱫᱼᱟ ᱱᱚᱰᱮ ᱫᱚ? ᱚᱠᱟᱛᱮᱧ ᱪᱟᱞᱟᱣ ᱞᱮᱱᱟ, ᱦᱟᱱᱛᱮ ᱫᱚ ᱵᱟᱹᱧ ᱪᱟᱞᱟᱣ ᱞᱮᱱᱟ᱾ ᱟᱢ ᱪᱟᱞᱟᱜ ᱢᱮᱥᱮ᱾ ᱪᱟᱞᱟᱜ ᱢᱮ, ᱟᱹᱰᱤ ᱟᱨᱡᱮᱱᱴ ᱚᱸᱰᱮ ᱢᱤᱫᱴᱟᱝ ᱠᱟᱹᱢᱤ ᱠᱟᱹᱴᱤᱡ ᱜᱚᱲᱚ ᱟᱠᱚᱢ, ᱩᱱᱠᱩ ᱯᱮᱭᱟ ᱠᱚᱲᱟ ᱠᱚ ᱪᱷᱩᱴᱟᱹᱣ ᱟᱠᱟᱱᱟ᱾ ᱭᱟ, ᱤᱱᱟᱹᱜ ᱫᱤᱱ ᱠᱷᱚᱱᱟᱜ ᱵᱟᱦᱨᱮ ᱦᱮᱡ ᱮᱱᱟ, ᱠᱟᱹᱢᱤ ᱟᱨᱦᱚᱸ᱾ ᱥᱟᱸᱜᱟᱛ ᱠᱩᱲᱤ ᱥᱟᱞᱟᱜ ᱦᱚᱸ ᱥᱮ ᱵᱟᱢ ᱨᱚᱯᱚᱲ ᱦᱚᱪᱚᱧᱟ? ᱨᱚᱯᱚᱲ ᱫᱚ ᱨᱚᱯᱚᱲ ᱢᱮ, ᱮᱴᱟᱜ ᱴᱟᱭᱤᱢ ᱨᱮ ᱨᱚᱯᱚᱲ ᱢᱮ᱾ ᱱᱤᱛᱚᱜ ᱚᱱᱟ ᱯᱮ ᱦᱚᱲ ᱛᱮᱠᱚ ᱛᱩᱞ ᱠᱟᱜ, ᱵᱟᱠᱚ ᱛᱩᱞ ᱫᱟᱲᱮᱭᱟᱜ ᱠᱟᱱᱟ ᱢᱤᱫᱴᱟᱝ ᱠᱟᱴ, ᱵᱩᱡᱷᱟᱹᱣ᱾ ᱟᱫᱚ ᱟᱢᱮᱢ ᱜᱚᱫᱟ ᱟᱢ ᱫᱚ ᱢᱤᱫᱴᱟᱝ ᱫᱟᱲᱮ ᱠᱚᱲᱟ, ᱤᱧ ᱫᱚᱧ ᱵᱚᱭᱚᱥ ᱮᱱᱟ, ᱤᱧ ᱫᱚ ᱚᱱᱟ ᱠᱚᱫᱚᱧ ᱛᱩᱞ ᱫᱟᱲᱮᱭᱟᱜᱼᱟ᱾ ᱵᱚᱭᱚᱥ ᱮᱱᱟᱢ? ᱦᱳᱭ᱾ ᱚᱠᱟᱨᱮ, ᱚᱠᱚᱨ ᱩᱠᱩᱨ? ᱟᱢ ᱱᱚᱣᱟ ᱩᱵ ᱦᱚᱸ ᱵᱟᱢ ᱯᱟᱹᱰᱩ᱾ ᱟᱞᱚᱢ ᱞᱟᱹᱭᱟ, ᱵᱟᱠᱷᱟᱱ ᱵᱷᱮᱡᱟ ᱨᱩᱣᱟᱹᱲ ᱢᱮ ᱦᱟᱸᱜ ᱚᱲᱟᱜ ᱛᱮ᱾ ᱟᱢ ᱜᱚᱲᱚ ᱟᱠᱚᱢ ᱥᱮ᱾ ᱤᱧ ᱵᱟᱹᱧ ᱪᱟᱞᱟᱜᱼᱟ, ᱟᱢ ᱜᱮ ᱪᱟᱞᱟᱜ ᱢᱮ᱾ ᱵᱟᱝ, ᱟᱢ ᱪᱟᱞᱟᱜ ᱢᱮ᱾ ᱭᱟ, ᱥᱟᱸᱜᱟᱛ ᱠᱩᱲᱤ ᱥᱟᱞᱟᱜ ᱭᱟ, ᱨᱚᱯᱚᱲ ᱢᱮ ᱦᱟᱸᱜ, ᱱᱩᱭ ᱫᱚ ᱚᱠᱟᱛᱮ ᱪᱟᱞᱟᱜ ᱠᱟᱱᱟ? ᱦᱮᱱᱟᱭ ᱜᱮᱭᱟ᱾ ᱟᱢ ᱫᱚ ᱥᱮ, ᱟᱢ ᱜᱚᱲᱚ ᱟᱠᱚᱢ ᱫᱚ᱾ ᱜᱚᱲᱚ ᱟᱠᱚᱢ ᱫᱚ᱾ ᱫᱩ ᱪᱟᱞᱟᱜ ᱢᱮ ᱠᱚᱭ᱾ ᱮᱠᱷᱚᱱ ᱱᱚᱣᱟ ᱫᱚ ᱟᱹᱰᱤ ᱵᱟᱹᱲᱤᱡ ᱦᱩᱭᱩᱜ ᱜᱮᱭᱟ᱾ ᱵᱟᱭ ᱵᱩᱡᱷᱟᱹᱣ᱾ ᱪᱟᱞᱟᱜ ᱢᱮ᱾ ᱪᱟᱞᱟᱜ ᱢᱮ ᱫᱩ᱾ ᱠᱟᱛᱷᱟ ᱜᱮ ᱵᱟᱭ ᱵᱩᱡᱷᱟᱹᱣ᱾ ᱮ ᱛᱮᱧᱟᱝ, ᱦᱮᱸ? ᱢᱟ ᱛᱚᱵᱮ ᱤᱧ ᱚᱲᱟᱜ ᱥᱮᱫ ᱤᱧ ᱪᱟᱞᱟᱜ ᱠᱟᱱᱟ᱾ ᱟᱵᱮ, ᱫᱩᱲᱩᱵ ᱢᱮ᱾ ᱪᱮᱫ ᱫᱚ? ᱠᱟᱛᱷᱟ ᱢᱤᱫᱴᱟᱝ ᱵᱟᱢ ᱵᱩᱡᱷᱟᱹᱣᱮᱫᱼᱟ᱾ ᱤᱧ ᱦᱮᱡ ᱮᱱᱟ, ᱢᱤᱫᱴᱟᱝ ᱵᱟᱢ ᱵᱩᱡᱷᱟᱹᱣ ᱫᱟᱲᱮᱭᱟᱜ ᱠᱟᱱᱟ᱾ ᱭᱟ, ᱤᱧ ᱡᱟᱦᱟᱸᱧ ᱧᱮᱞᱮᱫ ᱢᱮᱭᱟ, ᱭᱟ, ᱤᱧ ᱵᱚᱠᱚᱧ ᱠᱚᱲᱟ ᱦᱮᱡ ᱦᱤᱞᱳᱜ ᱠᱷᱚᱡ ᱤᱧ ᱥᱟᱞᱟᱜ ᱜᱮ ᱵᱟᱢ ᱠᱟᱛᱷᱟᱜ ᱠᱟᱱᱟ᱾ ᱦᱮᱸ? ᱢᱟᱥᱮ᱾ ᱪᱮᱫ? ᱢᱟᱥᱮ᱾ ᱟᱨ ᱟᱢ ᱢᱟ ᱤᱧ ᱫᱤᱫᱤᱢ ᱤᱫᱤ ᱦᱩᱭ ᱟᱠᱟᱫᱮᱭᱟ, ᱟᱨ ᱤᱧ ᱫᱚ? ᱦᱳᱭ ᱡᱮ, ᱟᱫᱚ ᱢᱤᱫᱴᱮᱱ ᱮᱱᱛᱮ ᱨᱮᱦᱚᱸ ᱛᱮᱧᱟᱝ ᱢᱮᱱᱟᱭᱟ, ᱛᱮᱧᱟᱝ ᱢᱟ ᱠᱷᱟᱹᱛᱤᱨ ᱜᱮ ᱵᱟᱹᱱᱩᱜᱼᱟ, ᱡᱟᱦᱟᱸ ᱞᱮᱠᱟ ᱤᱧ ᱢᱟ, ᱢᱟᱱᱮ, ᱜᱷᱟᱹᱲᱛᱤ ᱡᱟᱶᱟᱭ ᱢᱤᱱᱟᱹᱧᱟ ᱢᱮᱱᱛᱮ ᱤᱧᱟᱹᱜ ᱤᱡᱽᱡᱚᱛ ᱜᱮ ᱵᱟᱹᱱᱩᱜᱼᱟ᱾ ᱚᱱᱟ ᱫᱚ ᱵᱟᱝᱟ, ᱟᱢ ᱫᱚ ᱵᱟᱢ ᱵᱩᱡᱷᱟᱹᱣᱮᱫᱼᱟ᱾ ᱤᱧ ᱫᱚ ᱢᱟᱥᱮ ᱰᱟᱺᱜᱩᱣᱟᱹ ᱜᱮ ᱢᱮᱱᱟᱜ ᱟᱠᱟᱫᱤᱧᱟ, ᱤᱧ ᱫᱚ ᱚᱠᱟ ᱞᱮᱠᱟᱧ ᱵᱩᱡᱷᱟᱹᱣᱟ? ᱚᱱᱟ ᱢᱟ ᱟᱫᱚ ᱤᱧ ᱦᱚᱸ ᱢᱤᱱᱟᱹᱧ ᱜᱮ ᱫᱚ, ᱟᱢ ᱫᱚ ᱠᱷᱟᱹᱞᱤ ᱤᱧ ᱦᱚᱸ ᱢᱤᱱᱟᱹᱧ ᱜᱮ ᱫᱚ᱾ ᱮᱭ, ᱱᱚᱰᱮ ᱪᱮᱫ ᱪᱟᱹᱞᱩ ᱟᱠᱟᱱᱟ, ᱦᱮᱸ? ᱦᱮᱸ? ᱪᱮᱫ ᱪᱟᱹᱞᱩ ᱟᱠᱟᱱᱟ ᱱᱚᱰᱮ? ᱪᱮᱫ ᱡᱚᱯᱚᱨ ᱡᱚᱞᱚᱢ ᱫᱩᱲᱩᱵ ᱜᱚᱫ ᱟᱠᱟᱱᱟ ᱵᱚᱠᱚᱧ? ᱪᱮᱫ ᱟᱫᱚ ᱪᱟᱹᱞᱩ ᱟᱠᱟᱱᱟ? ᱯᱷᱤᱞᱢ ᱫᱚ ᱵᱟᱝ ᱪᱟᱹᱞᱩ ᱟᱠᱟᱱᱟ? ᱟᱪᱪᱷᱟ, ᱯᱷᱤᱞᱢ᱾ ᱦᱳᱭ, ᱴᱷᱤᱠᱟᱹ ᱟᱠᱟᱫᱟᱹᱧ, ᱯᱷᱤᱞᱢ ᱪᱟᱹᱞᱩ ᱟᱠᱟᱱᱟ᱾ ᱦᱟᱯᱮ, ᱟᱢ ᱦᱟᱯᱮ, ᱵᱷᱚᱫᱨᱚ ᱮ ᱜᱚ, ᱪᱮᱫ? ᱟᱸᱡᱚᱢ ᱢᱮ᱾ ᱪᱮᱫ ᱤᱧ ᱟᱸᱡᱚᱢᱟ? ᱵᱟᱝ ᱢᱟ, ᱪᱮᱫ ᱤᱧ ᱟᱸᱡᱚᱢᱟ, ᱦᱮᱸ? ᱩᱱ ᱫᱤᱱ ᱠᱷᱚᱱᱤᱧ ᱵᱟᱨᱚᱱ ᱟᱠᱟᱫ ᱢᱮᱭᱟ ᱵᱚᱠᱚᱧ ᱠᱩᱲᱤ ᱥᱟᱞᱟᱜ ᱩᱱᱟᱹᱜ ᱡᱚᱯᱚᱨ ᱡᱚᱞᱮ ᱟᱞᱚᱢ ᱨᱚᱯᱚᱲᱟ᱾ ᱟᱨᱦᱚᱸ ᱵᱟᱢ ᱟᱸᱡᱚᱢᱮᱫ, ᱟᱨᱦᱚᱸ ᱱᱚᱰᱮ ᱤᱭᱟᱹ ᱵᱟᱹᱵᱩ ᱫᱚᱢ ᱵᱷᱮᱡᱟ ᱜᱚᱫ ᱠᱟᱭᱟ ᱛᱮ ᱟᱨᱦᱚᱸ ᱟᱢ ᱫᱚᱢ ᱪᱷᱩᱴᱟᱹᱣ ᱟᱠᱟᱱᱟ᱾ ᱵᱟᱝᱟ, ᱟᱢ ᱫᱚ ᱵᱟᱹᱵᱩᱭ ᱞᱟᱹᱭᱟᱫ ᱢᱮᱭᱟ ᱥᱮ ᱪᱮᱫ? ᱟᱫᱚ ᱵᱟᱭ ᱞᱟᱹᱭᱟᱹᱧᱟ ᱵᱟ, ᱦᱮᱸ? ᱪᱮᱫ ᱮ ᱞᱟᱹᱭᱟᱫ ᱢᱮᱭᱟ? ᱟᱢ ᱫᱚ ᱵᱷᱩᱞᱮᱢ ᱠᱟᱹᱢᱤᱭᱟ, ᱩᱱᱤ ᱫᱚ ᱵᱟᱭ ᱞᱟᱹᱭᱟ ᱵᱟ᱾ ᱩᱱᱤ ᱫᱚ ᱰᱟᱺᱜᱩᱣᱟᱹ ᱠᱚᱲᱟ ᱦᱩᱭ ᱠᱟᱱᱟ, ᱱᱩᱭ ᱤᱫᱤ ᱥᱟᱱᱟᱭᱮ ᱠᱟᱱᱟ, ᱤᱫᱤ ᱦᱚᱪᱚᱣᱟᱭ ᱢᱮ᱾ ᱟᱢ ᱫᱚ ᱪᱮᱫ ᱡᱚᱞᱟᱜ ᱠᱟᱱ ᱛᱟᱢᱟ, ᱦᱮᱸ? ᱟᱢ ᱫᱚ ᱪᱮᱫ ᱡᱚᱞᱟᱜ ᱠᱟᱱ ᱛᱟᱢᱟ, ᱦᱮᱸ? ᱵᱚᱭᱦᱟ ᱠᱩᱲᱤ ᱢᱤᱫ ᱴᱷᱮᱡ, ᱚᱱᱟ ᱜᱟᱱᱚᱜ? ᱵᱚᱭᱦᱟ ᱠᱩᱲᱤ? ᱟᱢ ᱡᱮ ᱤᱧ ᱵᱚᱭᱦᱟ ᱠᱩᱲᱤ ᱥᱟᱞᱟᱜ ᱱᱚᱰᱮ ᱥᱟᱹᱜᱟᱹᱭᱮᱢ ᱡᱚᱲᱟᱭᱟ, ᱤᱧ ᱚᱱᱟ ᱫᱚ ᱴᱷᱤᱠᱚᱜ ᱠᱟᱱᱟ ᱵᱟ, ᱴᱷᱤᱠᱚᱜ ᱠᱟᱱᱟ ᱵᱟ?